ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱯᱚᱪᱷᱤᱢ ᱵᱟᱝᱞᱟ ᱯᱚᱱᱚᱛ ᱵᱚᱨᱫᱷᱚᱢᱟᱱ ᱦᱚᱱᱚᱛ ᱨᱮᱱᱟᱜ ᱟᱥᱟᱱᱥᱳᱞ ᱫᱩᱨᱜᱟᱯᱩᱨ ᱨᱮ All India Adivasi Coordination Committee ᱯᱟᱦᱴᱟ ᱠᱷᱚᱱ ᱢᱤᱫ ᱨᱮᱞᱤ ᱦᱩᱭ ᱞᱮᱱᱟ᱾ ᱱᱚᱣᱟ ᱨᱮᱞᱤ ᱨᱮ ᱟᱹᱫᱤᱵᱟᱹᱥᱤ ᱠᱚ ᱟᱠᱚᱣᱟᱜ ᱡᱚᱞ ᱡᱚᱝᱜᱚᱞ ᱡᱚᱢᱤᱱ ᱤᱫᱤ ᱠᱟᱛᱮ ᱮᱰᱤᱮᱢ ᱦᱚᱛᱮᱛᱮ ᱯᱚᱪᱷᱤᱢ ᱵᱟᱝᱞᱟ ᱨᱤᱱᱤᱡ ᱥᱤᱨᱟᱹ ᱢᱚᱱᱛᱨᱤ ᱢᱟᱹᱱᱤ ᱢᱚᱢᱚᱛᱟ ᱵᱟᱱᱟᱨᱡᱤ ᱴᱷᱮᱱ ᱫᱟᱹᱵᱤ ᱥᱟᱠᱟᱢ ᱠᱚ ᱪᱟᱞᱟᱭᱟ ᱢᱮᱱᱛᱮ ᱠᱷᱚᱵᱚᱨᱤᱭᱟᱹ ᱴᱷᱮᱱ ᱠᱷᱚᱱ ᱵᱟᱰᱟᱭ ᱟᱠᱟᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱛᱮᱦᱮᱧᱟᱜ ᱡᱟᱦᱟᱸ ᱟᱱᱫᱳᱞᱚᱱ ᱥᱮ ᱦᱩᱞᱥᱟᱹᱭ ᱠᱟᱱᱟ, ᱛᱮᱦᱮᱧ ᱫᱚ ᱟᱞᱮ ᱟᱹᱫᱤᱵᱟᱹᱥᱤ ᱠᱚᱣᱟᱜ, ᱥᱟᱱᱛᱟᱲ, ᱳᱨᱟᱝ, ᱢᱩᱱᱰᱟᱹ, ᱠᱚᱰᱟ, ᱥᱟᱱᱟᱢ ᱟᱹᱫᱤᱵᱟᱹᱥᱤ ᱠᱚᱣᱟᱜ, ᱵᱤᱥᱮᱥ ᱠᱟᱭᱛᱮ ᱱᱚᱣᱟ ᱥᱤᱞᱯᱟᱧᱪᱚᱞ ᱨᱮ, ᱱᱚᱣᱟ ᱯᱩᱛᱷᱤ ᱫᱤᱥᱚᱢ ᱨᱮ ᱟᱞᱮ ᱡᱟᱦᱟᱸ ᱡᱚᱛᱚ ᱥᱮᱫ ᱜᱮ ᱨᱤᱰᱟᱹ ᱦᱤᱡᱩᱜ ᱠᱟᱱᱟᱞᱮ, ᱚᱱᱟ ᱠᱷᱟᱹᱛᱤᱨ ᱛᱮ ᱛᱮᱦᱮᱧ ᱨᱳᱰ ᱨᱮᱞᱮ ᱯᱷᱮᱰ ᱟᱠᱟᱱᱟ᱾ ᱛᱮᱦᱮᱧ ᱟᱞᱮ ᱡᱚᱛᱚ ᱦᱚᱲ ᱱᱚᱣᱟ ᱮᱞᱟᱠᱟ ᱨᱮᱱ, ᱯᱩᱨᱟᱹ ᱯᱚᱥᱪᱤᱢ ᱵᱚᱨᱫᱷᱚᱢᱟᱱ ᱨᱮᱱ ᱟᱹᱫᱤᱵᱟᱹᱥᱤ ᱠᱚ ᱦᱮᱡ ᱟᱠᱟᱱᱟᱞᱮ ᱮᱵᱚᱝ ᱢᱤᱫᱴᱮᱱ ᱟᱨᱫᱟᱥ ᱢᱟᱱᱚᱱᱤᱭᱟ ᱢᱩᱠᱷᱭᱚᱢᱚᱱᱛᱨᱤ ᱟᱵᱚᱨᱮᱱ ᱢᱚᱢᱚᱛᱟ ᱵᱚᱱᱫᱳᱯᱟᱫᱽᱫᱷᱟᱭ ᱴᱷᱮᱱ ᱞᱮ ᱠᱩᱞᱟ, ᱟᱨ ᱮᱰᱤᱮᱢ ᱞᱮᱱᱰ ᱯᱚᱥᱪᱤᱢ ᱵᱚᱨᱫᱷᱚᱢᱟᱱ ᱢᱟᱨᱯᱷᱚᱛ ᱛᱮ, ᱮᱵᱚᱝ ᱟᱞᱮ ᱚᱸᱰᱮ ᱞᱮ ᱢᱮᱱᱟ ᱡᱮ ᱱᱚᱣᱟ ᱟᱞᱮ ᱦᱚᱸ ᱟᱢᱟᱜ ᱨᱟᱡᱽᱡᱚ ᱨᱮᱱ, ᱟᱢᱟᱜ ᱯᱚᱱᱚᱛ ᱨᱮᱱ ᱟᱹᱫᱤᱵᱟᱹᱥᱤ ᱠᱟᱱᱟᱞᱮ, ᱚᱱᱟ ᱞᱮᱠᱟᱛᱮ ᱮᱵᱚᱝ ᱵᱷᱟᱨᱚᱛ ᱫᱤᱥᱚᱢ ᱨᱮᱱ ᱟᱹᱫᱤᱢ ᱢᱟᱹᱱᱢᱤ ᱠᱟᱱᱟᱞᱮ, ᱚᱱᱟ ᱞᱮᱠᱟᱛᱮ ᱟᱞᱮ ᱛᱤᱱᱟᱹᱜ ᱟᱢ ᱯᱟᱦᱴᱟ ᱠᱷᱚᱱ ᱛᱤᱱᱟᱹᱜ ᱟᱢ ᱟᱞᱮᱢ ᱥᱚᱦᱚᱫ ᱫᱟᱲᱮᱭᱟᱞᱮᱭᱟ, ᱛᱤᱱᱟᱹᱜ ᱮᱢ ᱵᱟᱧᱪᱟᱣ ᱫᱟᱲᱮᱭᱟᱞᱮᱭᱟ, ᱱᱚᱣᱟ ᱵᱟᱧᱪᱟᱣ ᱫᱟᱲᱮᱭᱟᱜᱼᱟ᱾ ᱱᱤᱭᱟᱹ ᱞᱟᱹᱜᱤᱫ ᱛᱮ ᱛᱮᱦᱮᱧ ᱞᱮ ᱦᱮᱡ ᱟᱠᱟᱱᱟ᱾ ᱛᱮᱦᱮᱧ ᱱᱚᱰᱮ ᱠᱷᱚᱱ ᱢᱤᱪᱷᱤᱞ ᱠᱟᱛᱮ ᱮᱰᱤᱮᱢ ᱞᱮᱱᱰ ᱴᱷᱮᱱ ᱞᱮ ᱪᱟᱞᱟᱜᱼᱟ ᱮᱵᱚᱝ ᱚᱱᱟ ᱥᱢᱟᱨᱚᱠᱞᱤᱯᱤ ᱞᱮ ᱡᱚᱢᱟᱭᱟ᱾ ᱡᱚᱦᱟᱨ ᱜᱮ᱾ ᱫᱚᱥᱟᱨ ᱠᱷᱚᱵᱚᱨ, ᱪᱟᱞᱟᱣᱮᱱ 2 ᱥᱮᱯᱴᱮᱢᱵᱚᱨ ᱦᱤᱞᱚᱜ ᱢᱚᱭᱩᱨᱵᱷᱚᱸᱡᱽ ᱦᱚᱱᱚᱛ ᱥᱩᱲᱤᱭᱟᱹᱯᱟᱫᱟ ᱵᱚᱱᱚᱛ ᱨᱮᱱᱟᱜ ᱯᱚᱱᱰᱤᱛ ᱯᱷᱩᱭᱮᱞ ᱯᱮᱴᱨᱳᱞ ᱴᱟᱝᱠᱤ ᱨᱮ ᱢᱤᱫ ᱜᱷᱚᱴᱚᱱ ᱜᱷᱚᱴᱟᱣ ᱞᱮᱱᱟ᱾ ᱚᱱᱟ ᱯᱮᱴᱨᱳᱞ ᱴᱟᱝᱠᱤ ᱨᱮ ᱠᱟᱹᱢᱤ ᱠᱟᱱ ᱡᱚᱢᱩᱱᱟ ᱴᱩᱰᱩ ᱧᱩᱛᱩᱢᱟᱱ ᱢᱤᱫ ᱠᱩᱲᱤ ᱦᱚᱯᱚᱱ ᱪᱮᱛᱟᱱ ᱨᱮ 5th battalion police ᱫᱩᱣᱟᱨᱤᱠᱟ ᱱᱟᱭᱮᱠ ᱥᱟᱶᱛᱮ ᱟᱡᱤᱡ ᱡᱚᱴᱟᱣ ᱨᱚᱧᱡᱤᱵ ᱵᱟᱦᱟᱱᱤ ᱯᱮᱴᱨᱳᱞ ᱴᱟᱝᱠᱤ ᱛᱮ ᱥᱩᱱᱩᱢ ᱫᱩᱞ ᱠᱤᱱ ᱦᱮᱡ ᱞᱮᱱᱟ᱾ 200 ᱴᱟᱠᱟ ᱨᱮᱱᱟᱝ ᱥᱩᱱᱩᱢ ᱫᱩᱞ ᱠᱟᱛᱮ ᱵᱟᱨᱤᱯᱚᱫᱟ ᱠᱤᱱ ᱪᱟᱞᱟᱣ ᱞᱮᱱᱟ᱾ ᱵᱟᱨᱤᱯᱚᱫᱟ ᱠᱷᱚᱱ ᱨᱩᱣᱟᱹᱲ ᱠᱟᱛᱮ ᱯᱮᱴᱨᱳᱞ ᱴᱟᱝᱠᱤ ᱦᱮᱡ ᱠᱟᱛᱮ ᱡᱚᱢᱩᱱᱟ ᱴᱩᱰᱩ ᱦᱟᱱᱟ ᱱᱟᱣᱟ ᱵᱟᱠᱟᱨ ᱥᱟᱹᱴᱤᱡ ᱨᱚᱦᱮᱫ ᱥᱟᱶᱛᱮ ᱫᱟᱞ ᱠᱟᱛᱮ ᱛᱷᱤᱭᱟᱹ ᱵᱷᱤᱸᱫᱟᱹᱲ ᱞᱮᱫᱮᱭᱟᱭ᱾ ᱟᱨᱦᱚᱸ ᱜᱩᱞᱤ ᱜᱚᱡ ᱨᱮᱱᱟᱜ ᱫᱷᱚᱢᱚᱠ ᱮ ᱮᱢᱟᱫᱮ ᱛᱟᱦᱮᱸ ᱫᱚ᱾ ᱚᱱᱟ ᱜᱷᱚᱴᱚᱱ ᱤᱫᱤ ᱠᱟᱛᱮ ᱡᱚᱢᱩᱱᱟ ᱴᱩᱰᱩ ᱥᱩᱲᱤᱭᱟᱹᱯᱟᱫᱟ ᱛᱷᱟᱱᱟ ᱨᱮ FIR ᱮ ᱮᱢ ᱞᱮᱫᱼᱟ, ᱢᱮᱱᱠᱷᱟᱱ ᱯᱩᱞᱤᱥ FIR ᱵᱟᱠᱚ ᱦᱟᱛᱟᱣ ᱞᱮᱫᱼᱟ᱾ ᱱᱚᱣᱟ ᱠᱷᱚᱵᱚᱨ ᱟᱸᱡᱚᱢ ᱠᱟᱛᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱜᱚᱢᱠᱮ ᱢᱟᱱᱚᱛᱟᱱ ᱯᱟᱹᱱᱰᱩᱨᱟᱢ ᱦᱮᱢᱵᱨᱚᱢ ᱥᱟᱶᱛᱮ ᱟᱹᱠᱤᱱ ᱨᱤᱱ ᱠᱟᱹᱢᱤᱭᱟᱹ ᱠᱚ 6 ᱥᱮᱯᱴᱮᱢᱵᱚᱨ ᱦᱤᱞᱚᱜ ᱥᱩᱲᱤᱭᱟᱹᱯᱟᱫᱟ ᱛᱷᱟᱱᱟ ᱛᱮᱠᱚ ᱥᱮᱴᱮᱨ ᱞᱮᱱᱟ᱾ ᱤᱱᱟᱹ ᱦᱤᱞᱚᱜ ᱜᱮ ᱯᱩᱞᱤᱥ FIR ᱮᱢ ᱥᱟᱶᱛᱮ ᱩᱥᱟᱹᱨᱟ ᱟᱨᱮᱥᱴ ᱨᱮᱱᱟᱜ ᱠᱚ ᱫᱟᱹᱵᱤ ᱞᱮᱫᱼᱟ᱾ ᱚᱱᱟ FIR Aadhaar ᱛᱮ 9 ᱥᱮᱯᱴᱮᱢᱵᱚᱨ ᱦᱤᱞᱚᱜ ᱫᱩᱣᱟᱨᱤᱠᱟ ᱱᱟᱭᱮᱠ ᱥᱟᱶᱛᱮ ᱟᱡᱤᱡ ᱡᱚᱴᱟᱣ ᱨᱚᱧᱡᱤᱵ ᱵᱟᱦᱟᱱᱤ ᱠᱚ ᱟᱨᱮᱥᱴ ᱠᱮᱫ ᱠᱤᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ହାଇଟ୍ ଟିକେ ନେଉଛନ୍ତି, ସେ ପଛରେ ବି ଦେଖାଯାଉଛି ତ। ହଁ, ହଁ, ସେମିତି ହାଇଟ୍ ନେଲେ। ହଁ, ଟିକେ ନାଁ ପରିଚୟ ଟିକେ କହିବେ। ମୋ ନାଁ ଯମୁନା ଟୁଡୁ। ଆଉ ଆଜି ଯେଉଁ ଥାନା ଆସିଥିଲେ, ଆପଣଙ୍କୁ ପୋଲିସ ଡାକିଥିଲେ ନା ଆପଣ ଆପେ ଆସିଥିଲେ? OIC madam ଡାକିଥିଲେ ଆମକୁ। ହଁ, ତ ଏଇ ଡାକିକି କ'ଣ ଥାନାରେ କ'ଣ ପଚାରିଲେ? କ'ଣ କ'ଣ ଘଟଣା ସବୁ ହେଇଥିଲା, ମୁଁ ଷ୍ଟେଟମେଣ୍ଟ ଦେଲି ସେଠି। ଆଉ ସାର୍ ଜଣେ ଥିଲେ, ସେ କହିଲେ ଯୋଉ ନ୍ୟାୟ ମିଳିବ ବୋଲି କହିଛନ୍ତି। ସେମାନେ ଆରେଷ୍ଟ ହେଇଛନ୍ତି ବୋଲି କରି ଦ୍ୱାରିକା ନାୟକ ଆଉ ତାଙ୍କ ସାଥୀ ଯୋଉ। ତ ଆପଣ, ସେମାନେ ଆରେଷ୍ଟ ହେଇଛନ୍ତି ଅଭିଯୁକ୍ତମାନେ? ହଁ, ସାର୍ କହିଲେ ଯୋଉ ଆରେଷ୍ଟ ହେଇଛନ୍ତି। ତ ଏବେ ଆପଣ ଭାବୁଛନ୍ତି ଯେ ଆପଣ ନ୍ୟାୟ ପାଇଲେ ବୋଲି ଭାବୁଛନ୍ତି? ମୁଁ ନ୍ୟାୟ ପାଇଛି ବୋଲି ସମ୍ପୃକ୍ତ ନୁହେଁ। ତ କୋର୍ଟ ମୋତେ ନ୍ୟାୟ ନିହାତି ଦେବା ଦରକାର। ମୁଁ ନ୍ୟାୟ ପାଇନି ଏପର୍ଯ୍ୟନ୍ତ, ମୁଁ ସମ୍ପୃକ୍ତ ନୁହେଁ। ସେମାନେ ଆରେଷ୍ଟ ହେଲେ ବୋଲି ମୁଁ ନ୍ୟାୟ ପାଇଛି ବୋଲି ମୁଁ ସମ୍ପୃକ୍ତ ନୁହେଁ। ତ ଏବେ ଆପଣଙ୍କ ଦାବି କ'ଣ ରହିବ ପ୍ରଶାସନ ପାଖରେ? ମୋତେ କୋର୍ଟ କ୍ଷତିପୂରଣ, ମୋ ମାନ ଇଜ୍ଜତ ଯାଇଛି ପବ୍ଲିକ ପାଖରେ, ତ ମୋତେ କ୍ଷତିପୂରଣ ହିସାବରେ ମୋତେ ନ୍ୟାୟ ମିଳିବା ଦରକାର। ଯଦି ଆପଣଙ୍କୁ ନ୍ୟାୟ ନ ମିଳେ, ତାହେଲେ ଆପଣ କ'ଣ ପରବର୍ତ୍ତୀ ପଦକ୍ଷେପ କ'ଣ ଗ୍ରହଣ କରିବେ ଭାବୁଛନ୍ତି? ରାଜରାସ୍ତାରେ ଆମେ ଓହ୍ଲେଇବା ପାଇଁ ବାଧ୍ୟ ହବୁ। ନାଁ ପରିଚୟ ଟିକେ କହିବେ। ମୋ ନାଁ ହେଉଛି ପାଣ୍ଡୁରାମ ହେମ୍ବ୍ରମ, ଜିଲ୍ଲା ପେସା ଗ୍ରାମ ସଭା କୋଅର୍ଡିନେସନ କମିଟି ମୟୂରଭଞ୍ଜର ସଭାପତି। ତ ସାର୍, ଆଜି କ'ଣ ଥାନା ଆସିଥିଲେ, କ'ଣ ବୁଝିଲେ, ଓଆଇସି କ'ଣ କହିଲେ, ତାକୁ ଆରେଷ୍ଟ କରାହେଇଛି କି ନାହିଁ, ଏବେ ଆପଣ କ'ଣ ଚାହୁଁଛନ୍ତି ସେଇ ବିଷୟରେ ଟିକେ କୁହନ୍ତୁ। ଆଜି ଓଆଇସି ସହିତ ଆମର ଏସ୍ପି ମହୋଦୟ ବି ଏଠି ଉପସ୍ଥିତ ଥିଲେ, ଏସ୍ଡିପିଓ ମହୋଦୟ ବି ଏଠି ଉପସ୍ଥିତ ଥିଲେ, ଆଉ ଏସ୍ଆଇ ମଧ୍ୟ ଏଠିକାର ଉପସ୍ଥିତ ଥିଲେ। ତ ତାଙ୍କ ମୁହଁରୁ ଆମେ ଜବାବ ଶୁଣିଲୁ ଯେ, ଏସ୍ପିଙ୍କ ମୁହଁରୁ ଜବାବ ଶୁଣିଲୁ କି ସେ ଦ୍ୱାରିକା ନାୟକ ଆଉ ରାଜୀବ ମହାନାୟକ ସହଯୋଗୀ, ଏମାନଙ୍କୁ ଆରେଷ୍ଟ କରାଯାଇଅଛି ଆଉ ସେମାନଙ୍କୁ ଆମେ ତୁରନ୍ତ କୋର୍ଟ ଫରୱାର୍ଡ କରିବୁ ବୋଲି ଆମକୁ ପ୍ରତିଶ୍ରୁତି ଦେଲେ। ତ ଏବେ ଆପଣଙ୍କ ଦାବି କ'ଣ ରହିବ? ଦାବି ଏଇଆ ରହିବ କି ସେମାନଙ୍କୁ ଆରେଷ୍ଟ କରାଯାଉ, ଆରେଷ୍ଟ କରି କଠୋର ସେ କଠୋର ଦଣ୍ଡ ଦିଆଯାଉ, ଆଉ ଚାକିରି କ୍ଷେତ୍ରରୁ ସେମାନଙ୍କୁ ବହିଷ୍କାର କରାଯାଉ। ଏମିତି ପୁଲିସ ଅଫିସରମାନଙ୍କୁ ଏ ଡିପାର୍ଟମେଣ୍ଟରେ ନ ଏଲାଉ କରାଯାଉ, ସରକାର ନ ଏଲାଉ କରନ୍ତୁ। ତାଙ୍କର ବାୟୋଡାଟା, ତାଙ୍କର ପୁରା ଡିଟେଲ୍ସ ନେଇକିନା ସେ ପୁଲିସ ଡିପାର୍ଟମେଣ୍ଟରେ ଏମାନଙ୍କୁ ଏଲାଉ କରାଯାଉ। ନହେଲେ ଆଜି ଯେଉଁ ରକ୍ଷକ ମାନେ ଆଜି ଯେଉଁ ଭକ୍ଷକ ସାଜିଛନ୍ତି, ଆଜି ପାଇଁ ଦେଶ, ଆଜି ଭାରତବର୍ଷ ୟା ମୟୂରଭଞ୍ଜ ୟା ଓଡ଼ିଶା ଆଜି ତା ପାଇଁ ହିଁ ଆଜି ପଛରେ ପଡ଼ିଛି। ଆଜି ଯଦି ଆମେ ସଚେତନ ହେଇ କାର୍ଯ୍ୟକ୍ରମ ନ କରିବୁ, ଆଜି ଏଇଭଳିଆ ଲୁଟି ଚାଲିବେ, ଏଇ ବି ଅତ୍ୟାଚାର କରି ଚାଲିବେ। ଆମେ ଆଦିବାସୀ ଲୋକ, ଯେହେତୁ ମୟୂରଭଞ୍ଜ ଗୋଟିଏ ଆଦିବାସୀ ବହୁଳ ଅଞ୍ଚଳ, ଏଠି ଆଦିବାସୀ ଆଡମିନିଷ୍ଟ୍ରେସନ ଆଣ୍ଡ କଣ୍ଟ୍ରୋଲ ଯେଉଁ ପ୍ରଶାସନର ଯେଉଁ ଦାୟିତ୍ୱ ଅଛି, ଆଜି ଯଦି ଦାୟିତ୍ୱ ବିଭାଗ ଯଦି କ୍ରିମିନାଲକୁ ଏଠି ଆଶ୍ରୟ ଦିଆଯାଏ, ତ ମୟୂରଭଞ୍ଜ ଦିନେ ଏଠି ଆଦିବାସୀମାନଙ୍କର କୌଣସି ସ୍ଥିତି ରହିବ ନାହିଁ। ତେଣୁକରି ଆଜି ଆମେ ଏଇ କମିଟି ଥ୍ରୋରୁ ଆଜି ଆହ୍ୱାନ ଦେଉଛୁ, ଏସବୁ ଯେଉଁ ଡିପାର୍ଟମେଣ୍ଟ ରଖାହେଇଛି ଏମାନଙ୍କୁ ତୁରନ୍ତ ବହିଷ୍କାର କରାଯାଉ। ᱛᱮᱥᱟᱨ ᱠᱷᱚᱵᱚᱨ, ᱢᱚᱭᱩᱨᱵᱷᱚᱸᱡᱽ ᱦᱚᱱᱚᱛ ᱨᱤᱱᱤᱡ ᱡᱚᱲᱚᱥᱚᱠᱛᱤ ᱟᱨ ᱟᱹᱫᱤᱵᱟᱹᱥᱤ ᱵᱮᱯᱟᱨ ᱢᱚᱱᱛᱨᱤ ᱢᱟᱱᱚᱛᱟᱱ ᱵᱤᱥᱮᱥᱚᱨ ᱴᱩᱰᱩ ᱜᱚᱢᱠᱮ ᱛᱤᱠᱤᱱ 9 ᱥᱮᱯᱴᱮᱢᱵᱚᱨ ᱦᱤᱞᱚᱜ ᱟᱹᱠᱤᱱᱟᱜ ᱡᱟᱱᱟᱢ ᱟᱹᱛᱩ ᱫᱤᱥᱚᱢ ᱠᱷᱩᱱᱴᱟᱹᱯᱟᱲ ᱛᱮᱠᱤᱱ ᱦᱮᱡ ᱟᱠᱟᱱᱟ᱾ ᱟᱹᱠᱤᱱᱟᱜ ᱦᱤᱡᱩᱜ ᱠᱷᱚᱵᱚᱨ ᱟᱸᱡᱚᱢ ᱠᱟᱛᱮ ᱴᱚᱞᱟ ᱦᱚᱲ ᱨᱟᱹᱥᱠᱟᱹ ᱨᱟᱹᱥᱠᱤ ᱟᱛᱨᱟ ᱦᱚᱨ ᱠᱷᱚᱱ ᱴᱟᱢᱟᱠ ᱛᱩᱢᱫᱟᱜ ᱮᱱᱮᱡ ᱥᱮᱨᱮᱧ ᱟᱱᱛᱮ ᱠᱚ ᱫᱟᱨᱟᱢ ᱫᱟᱜ ᱟᱹᱜᱩ ᱠᱮᱫᱮᱭᱟ᱾ ᱤᱱᱟᱹ ᱛᱟᱭᱚᱢ ᱚᱲᱟᱜ ᱦᱚᱲ ᱥᱟᱶ ᱧᱟᱯᱟᱢ ᱨᱚᱯᱚᱲ ᱵᱟᱲᱟ ᱠᱟᱛᱮ ᱢᱚᱭᱩᱨᱵᱷᱚᱸᱡᱽ ᱦᱚᱱᱚᱛ ᱨᱮᱱᱟᱜ ᱟᱭᱢᱟ ᱵᱚᱱᱚᱛ ᱠᱤᱱ ᱫᱟᱬᱟᱱᱟ ᱢᱮᱱᱛᱮ ᱠᱷᱚᱵᱚᱨᱤᱭᱟᱹ ᱴᱷᱮᱱ ᱠᱷᱚᱱ ᱵᱟᱲᱟᱭ ᱟᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾